ᱠᱟᱱᱟ᱾ ᱫᱮ᱾ ᱫᱤᱱ ᱫᱤᱱ ᱛᱮ ᱟᱢᱟᱜ ᱯᱟᱜᱽᱞᱟ ᱢᱚᱱᱮ ᱵᱟᱹᱲᱛᱤ ᱤᱫᱤᱜ ᱠᱟᱱ ᱛᱟᱢᱟ᱾ ᱪᱮᱞᱮᱭᱟ ᱥᱮᱬᱟ ᱢᱟᱢᱚ, ᱦᱮᱸ? ᱦᱮᱡ ᱮᱱᱟᱢ? ᱮ ᱢᱟᱢᱚ, ᱟᱢ ᱫᱤᱱᱟᱹᱢ ᱜᱮ ᱱᱩᱭ ᱫᱩᱞᱤ ᱤᱫᱤ ᱠᱟᱛᱮ ᱫᱤᱱ ᱥᱟᱨᱟ ᱚᱠᱟᱨᱮᱢ ᱛᱟᱦᱮᱱ ᱜᱮᱭᱟ, ᱞᱟᱹᱭ ᱢᱮᱥᱮ? ᱤᱧ ᱥᱮᱱ ᱦᱚᱸ ᱠᱟᱹᱴᱤᱡ ᱠᱷᱮᱭᱟᱞ ᱫᱚᱦᱚᱭ ᱢᱮ᱾ ᱫᱮ ᱯᱟᱹᱣᱨᱟᱹ ᱫᱮ᱾ ᱯᱟᱹᱣᱨᱟᱹ ᱵᱟᱹᱱᱩᱜ ᱟᱱᱟ᱾ ᱛᱟᱦᱞᱮ ᱴᱟᱠᱟ ᱫᱮ, ᱟᱹᱜᱩ ᱡᱚᱝᱟᱹᱧ᱾ ᱴᱟᱠᱟ ᱟᱢ ᱫᱚ ᱵᱟᱢ ᱧᱟᱢᱟ᱾ ᱪᱮᱫᱟᱜ? ᱤᱧᱟᱜ ᱴᱟᱠᱟ ᱤᱧ ᱵᱟᱹᱧ ᱧᱟᱢᱟ ᱪᱮᱫᱟᱜ? ᱟᱢᱟᱜ ᱪᱮᱫ ᱨᱮᱱᱟᱜ ᱴᱟᱠᱟ? ᱫᱚᱞᱤᱞ ᱨᱮ ᱥᱚᱦᱤ ᱠᱟᱛᱮ ᱟᱢᱟᱜ ᱡᱚᱛᱚ ᱥᱚᱢᱯᱚᱛᱤ ᱤᱧᱟᱜ ᱧᱩᱛᱩᱢ ᱨᱤᱧ ᱚᱞ ᱟᱠᱟᱫᱼᱟ᱾ ᱟᱢᱟᱜ ᱚᱲᱟᱜ ᱫᱩᱣᱟᱹᱨ, ᱵᱷᱤᱴᱟᱹ, ᱜᱟᱹᱰᱤ, ᱚᱯᱷᱤᱥ, ᱡᱚᱛᱚᱣᱟᱜ, ᱡᱚᱛᱚ, ᱡᱚᱛᱚ, ᱡᱚᱛᱚ᱾ ᱪᱮᱫ? ᱟᱢ ᱫᱚᱧ ᱜᱚᱡ ᱜᱤᱰᱤ ᱠᱟᱢᱟ᱾ ᱵᱟᱝᱟ, ᱵᱟᱝᱟ, ᱱᱩᱭ ᱫᱚ ᱟᱞᱚᱢ ᱜᱚᱡᱮᱭᱟ᱾ ᱟᱹᱰᱤ ᱫᱩᱞᱟᱹᱲ ᱛᱟᱢ ᱵᱟᱥᱮ, ᱵᱩᱲᱦᱤ ᱫᱩᱞᱤ? ᱥᱟᱭ ᱥᱟᱭ ᱴᱟᱠᱟᱧ ᱮᱢᱟᱢ ᱠᱟᱱᱟ, ᱚᱱᱟ ᱫᱚ ᱪᱮᱫ ᱫᱩᱞᱟᱹᱲ ᱫᱩᱯᱞᱟᱹᱲ ᱞᱟᱹᱜᱤᱫ? ᱦᱮᱸ? ᱟᱢ ᱢᱟᱧ ᱧᱮᱞᱮᱫ ᱢᱮ ᱡᱷᱚᱛᱚᱢ ᱞᱟᱹᱭᱟ᱾ ᱦᱮᱸ, ᱞᱟᱹᱭᱟᱹᱧ᱾ ᱦᱮᱸ? ᱛᱤᱱᱟᱹᱜ ᱜᱟᱱ ᱴᱟᱠᱟ ᱞᱚᱵᱽ ᱛᱮ ᱟᱢᱟᱜ ᱦᱩᱠᱩᱢ ᱛᱮ ᱟᱹᱰᱤ ᱜᱟᱱᱤᱧ ᱯᱟᱯ ᱟᱠᱟᱜᱼᱟ᱾ ᱟᱫᱚ